ᱟᱨ ᱥᱤᱠᱪᱷᱟ ᱨᱮᱱᱟᱜ ᱠᱟᱛᱷᱟᱧ ᱢᱮᱱ ᱠᱮᱫᱟ, ᱛᱚ ᱱᱤᱱᱟᱹᱜ ᱜᱤᱧ ᱢᱮᱱᱟ, ᱚᱞ ᱵᱟᱹᱵᱩ ᱥᱮᱬᱟᱭ ᱢᱮᱥᱮ, ᱱᱟᱠᱮᱞ ᱵᱟᱹᱵᱩ ᱦᱟᱢᱮᱴ ᱢᱮ᱾ ᱚᱞ ᱵᱟᱹᱵᱩ ᱥᱮᱬᱟᱭ ᱢᱮᱥᱮ, ᱱᱟᱠᱮᱞ ᱵᱟᱹᱵᱩ ᱦᱟᱢᱮᱴ ᱢᱮ᱾ ᱚᱞᱚᱜ ᱦᱚᱛᱮ ᱛᱮᱜᱮ ᱵᱟᱹᱵᱩ ᱫᱤᱥᱚᱢ ᱢᱟᱨᱥᱟᱞ ᱢᱮ᱾ ᱟᱹᱛᱩ ᱦᱚᱲ ᱠᱚ ᱢᱟᱱᱟᱣ ᱢᱮᱭᱟ, ᱫᱤᱥᱚᱢ ᱦᱚᱲ ᱠᱚ ᱵᱟᱲᱟᱭ ᱢᱮᱭᱟ᱾ ᱟᱹᱛᱩ ᱦᱚᱲ ᱠᱚ ᱢᱟᱱᱟᱣ ᱢᱮᱭᱟ, ᱫᱤᱥᱚᱢ ᱦᱚᱲ ᱠᱚ ᱵᱟᱲᱟᱭ ᱢᱮᱭᱟ᱾ ᱫᱤᱥᱚᱢ ᱠᱟᱹᱢᱤ ᱞᱟᱹᱜᱤᱫ ᱵᱟᱹᱵᱩ ᱡᱤᱣᱤ ᱟᱞᱟᱭ ᱢᱮ᱾ ᱟᱹᱫᱤᱵᱟᱹᱥᱤ ᱮᱠᱛᱟ ᱡᱤᱱᱫᱟᱵᱟᱫ᱾ ᱟᱹᱫᱤᱵᱟᱹᱥᱤ ᱮᱠᱛᱟ ᱡᱤᱱᱫᱟᱵᱟᱫ᱾ ᱚᱱᱟᱛᱮᱧ कुड़मी को जोरदार चोट देना होगा। देना होगा, देना होगा। कुड़मी को जोरदार चोट देना होगा। देना होगा, देना होगा। सब आदिवासी एक है। एक है, एक है। ᱛᱚ ᱱᱚᱝᱠᱟ ᱠᱟᱛᱮ ᱟᱵᱚ ᱵᱚᱱ ᱵᱩᱡᱷᱟᱹᱣ ᱠᱚᱣᱟ ᱟᱛᱳ ᱨᱮ ᱠᱤ ᱟᱵᱚ ᱜᱚ ᱵᱟᱵᱟ ᱴᱷᱮᱱ, ᱢᱟᱱᱮ ᱠᱚ ᱩᱱᱠᱩ ᱦᱤᱨᱞᱟᱹ ᱦᱚᱯᱚᱱ ᱴᱷᱮᱱ ᱜᱮ ᱯᱟᱹᱦᱤᱞ ᱟᱵᱚ ᱴᱷᱮᱱ ᱤᱭᱟᱹ ᱢᱮᱱᱟᱜᱼᱟ, ᱵᱚᱛᱚᱨ ᱢᱮᱱᱟᱜᱼᱟ᱾ ᱪᱮᱫᱟᱜ ᱠᱤ ᱱᱤᱛᱚᱜ ᱫᱚ ᱧᱮᱞ ᱢᱮ, ᱟᱨ ᱟᱵᱚ ᱦᱚᱸ ᱚᱱᱟ ᱜᱮᱵᱚᱱ ᱪᱮᱥᱴᱟᱭᱮᱫᱟ᱾ ᱢᱟᱱᱮ ᱢᱤᱫᱴᱟᱝ ᱟᱵᱚᱣᱟᱜ ᱢᱤᱫᱴᱟᱝ ᱵᱷᱩᱞ ᱫᱚ ᱪᱮᱫ ᱞᱮᱠᱟ, ᱟᱵᱚᱣᱟᱜ ᱨᱚᱦᱚᱱ ᱥᱚᱦᱚᱱ ᱚᱱᱠᱟᱭ ᱫᱟᱵᱚᱱ, ᱟᱨ ᱟᱵᱚ ᱱᱤᱛᱚᱜ ᱵᱚ ᱫᱷᱚᱨᱚᱢ ᱵᱟᱨᱮ ᱛᱮᱵᱚᱱ ᱤᱭᱟᱹ ᱠᱮᱫᱟ᱾ ᱛᱚ ᱟᱨᱟᱠᱪᱷᱚᱱ ᱱᱤᱭᱮ ᱜᱚᱢᱠᱮ ᱞᱟᱹᱭ ᱠᱮᱫ ᱡᱟᱦᱟᱸ ᱞᱮᱠᱟ, ᱢᱟ ᱦᱚᱸ ᱟᱵᱚᱧ ᱞᱟᱹᱭᱮᱫ ᱛᱟᱵᱚᱱᱟ, ᱟᱵᱚ ᱫᱷᱚᱨᱚᱢ ᱦᱤᱥᱟᱹᱵ ᱛᱮ ᱟᱨᱟᱠᱪᱷᱚᱱ ᱵᱚᱱ ᱧᱟᱢ ᱮᱫᱟ ᱥᱮ ᱡᱟᱹᱛᱤ ᱦᱤᱥᱟᱹᱵ ᱛᱮ? ᱟᱵᱚ ᱫᱚᱵᱚᱱ ᱧᱟᱢ ᱮᱫᱟ ᱫᱷᱚᱨᱚᱢ ᱦᱤᱥᱟᱹᱵ ᱛᱮ ᱟᱨ ᱟᱯᱱᱟᱨ ᱤᱭᱟᱹ ᱠᱟᱞᱪᱟᱨ ᱦᱤᱥᱟᱹᱵ ᱛᱮ᱾ ᱟᱵᱚᱱᱟᱜ ᱠᱟᱞᱪᱟᱨ ᱦᱤᱥᱟᱹᱵ ᱛᱮ᱾ ᱚᱱᱟ ᱠᱟᱛᱷᱟ ᱵᱟᱝ ᱠᱟᱱᱟ᱾ ᱱᱩᱭ ᱫᱟᱫᱟ ᱡᱩᱫᱤ ᱥᱚᱝᱵᱤᱫᱷᱟᱱ ᱧᱮᱞ ᱠᱟᱛᱮ ᱦᱮᱡ ᱠᱟᱱᱟ ᱥᱮ ᱦᱟᱹᱱᱤ ᱜᱚᱢᱠᱮ ᱥᱚᱝᱵᱤᱫᱷᱟᱱ ᱧᱮᱞ ᱠᱟᱛᱮ ᱦᱩᱭ ᱠᱟᱱᱟ, ᱛᱚ ᱞᱟᱹᱭ ᱫᱟᱲᱮᱭᱟᱜᱼᱟ ᱠᱚ ᱱᱩᱠᱩ ᱫᱷᱚᱨᱚᱢ ᱛᱮᱫᱚ ᱵᱟᱝ, ᱱᱤᱭᱟᱹ ᱡᱟᱹᱛᱤ ᱵᱟᱠᱷᱨᱟ ᱛᱮ ᱤᱭᱟᱹ ᱦᱩᱭᱩᱜ ᱠᱟᱱᱟ, ᱮᱥᱴᱤ ᱠᱚ ᱤᱭᱟᱹ ᱠᱚ ᱮᱢ᱾ ᱱᱤᱭᱟᱹ ᱵᱟᱲᱟ ᱫᱷᱚᱨᱚᱢ ᱛᱮᱫᱚ ᱵᱟᱝ ᱦᱩᱭ ᱠᱟᱱᱟ᱾ ᱱᱤᱭᱟᱹ ᱵᱷᱟᱨᱚᱛ ᱨᱮ ᱦᱟᱨ ᱠᱚᱭ ᱦᱟᱨ ᱞᱮᱠᱟᱱᱟᱜ ᱫᱷᱚᱨᱚᱢ ᱤᱭᱟᱹ ᱫᱟᱲᱮᱭᱟᱜᱼᱟ, ᱞᱮᱠᱤᱱ ᱟᱵᱚᱨᱮᱱ ᱢᱳᱫᱤ ᱢᱮᱱᱫᱟ ᱪᱮᱫ ᱥᱚᱝᱵᱤᱫᱷᱟᱱ ᱠᱷᱚᱱ ᱵᱤᱨᱳᱫᱷ ᱮ ᱠᱟᱹᱢᱤᱭᱮᱫᱟ᱾ ᱩᱱᱤ ᱫᱷᱚᱨᱚᱢ ᱫᱚ ᱵᱟᱝ, ᱦᱤᱱᱫᱩ ᱨᱟᱥᱴᱨ ᱪᱚᱠᱠᱚᱨ ᱨᱮ ᱢᱮᱱᱟᱭᱟ᱾ ᱩᱱᱤ ᱢᱟᱛᱚ ᱟᱨᱦᱚᱸ ᱢᱤᱫᱴᱮᱱ ᱵᱮᱥᱚᱨᱢ ᱠᱟᱹᱢᱤ ᱠᱟᱫᱟᱭ᱾ ᱪᱮᱫ ᱱᱤᱛᱚᱜ ᱡᱮ ᱟᱵᱚ ᱩᱱᱠᱩ ᱢᱚᱱᱤᱯᱩᱨ ᱨᱮ ᱟᱭᱳ ᱦᱚᱲ ᱱᱤᱝᱠᱟ ᱠᱟᱛᱮ ᱤᱭᱟᱹ ᱦᱚᱪᱚ ᱟᱠᱟᱫ ᱠᱚᱣᱟ, ᱟᱨ ᱩᱯᱚᱨ ᱥᱮ ᱵᱤᱡᱮᱯᱤ ᱱᱮᱛᱟ ᱡᱮ ᱤᱭᱟᱹ ᱨᱟᱪᱟ ᱥᱮᱫ ᱠᱟᱫᱮᱭᱟ ᱟᱵᱚ ᱥᱟᱱᱛᱟᱲ ᱟᱹᱫᱤᱵᱟᱹᱥᱤ, ᱱᱤᱭᱟᱹ ᱫᱚ ᱪᱮᱫ ᱠᱟᱱᱟ ᱦᱳ? ᱤᱧ ᱱᱤᱛᱚᱜ ᱤᱧ ᱢᱮᱱᱫᱟ ᱠᱤ ᱱᱚᱜᱼᱚᱭ ᱠᱟᱴᱟ ᱨᱤᱧ ᱵᱟᱡᱟᱣ ᱠᱟᱱᱟ, ᱱᱚᱜᱼᱚᱭ ᱵᱟᱡᱟᱣ ᱠᱟᱱᱟ, ᱱᱚᱜᱼᱚᱭ ᱯᱮ ᱧᱮᱞ ᱧᱟᱢ ᱮᱫᱟ ᱪᱤᱱᱦᱟᱹ᱾ ᱪᱮᱫ ᱟᱯᱮ ᱞᱟᱹᱭ ᱯᱮ ᱯᱚᱭᱥᱟ ᱵᱟᱹᱧ ᱠᱷᱚᱨᱪᱟ ᱟᱠᱟᱫᱟ ᱱᱤᱭᱟᱹ ᱡᱤᱱᱤᱥ ᱨᱮ ᱡᱮ ᱵᱟᱝ ᱴᱷᱤᱠ ᱠᱟᱱ ᱛᱤᱧᱟᱹ? ᱠᱷᱚᱨᱪᱟ ᱜᱮᱭᱟ᱾ ᱟᱨ ᱴᱷᱤᱠ ᱯᱚᱭᱥᱟᱧ ᱠᱷᱚᱨᱪᱟ ᱞᱮᱠᱷᱟᱱ ᱵᱟᱭ ᱴᱷᱤᱠᱚᱜᱼᱟ? ᱴᱷᱤᱠᱚᱜ ᱜᱮᱭᱟ᱾ ᱟᱨ ᱯᱚᱭᱥᱟᱧ ᱠᱷᱚᱨᱪᱟ ᱟᱠᱟᱫ ᱜᱮᱭᱟ, ᱟᱨ ᱱᱚᱜᱼᱚᱭ ᱴᱷᱤᱠ ᱠᱟᱱ ᱜᱮᱭᱟ, ᱟᱨ ᱱᱚᱜᱼᱚᱭ ᱪᱤᱱᱦᱟᱹ ᱢᱮᱱᱟᱜ ᱜᱮᱭᱟ, ᱠᱟᱱᱟ ᱥᱮ ᱵᱟᱝ ᱠᱟᱱᱟ? ᱛᱚ ᱤᱧ ᱢᱮᱱᱫᱟᱹᱧ, ᱩᱱᱤ ᱟᱹᱫᱤᱵᱟᱹᱥᱤ ᱟᱢ ᱡᱮ ᱡᱟᱦᱟᱸᱭᱴᱟᱜ ᱯᱮ ᱟᱰᱩ ᱠᱟᱫᱮᱭᱟ, ᱠᱟᱴᱟ ᱟᱹᱨᱩᱵ ᱠᱮᱫᱟ ᱯᱮ, ᱫᱟᱠᱟ ᱯᱮ ᱡᱚᱢ ᱠᱮᱫᱟ ᱩᱱᱤ ᱥᱟᱶ, ᱛᱚ ᱪᱮᱫ ᱯᱮ ᱩᱭᱦᱟᱹᱨ ᱮᱫᱟ, ᱠᱳᱱᱳ ᱫᱟᱜᱤ ᱫᱚ ᱢᱮᱴᱟᱣ ᱮᱱᱟ? ᱦᱮᱸ? ᱫᱟᱜᱤ ᱫᱚ ᱚᱱᱟ ᱫᱚ ᱛᱟᱦᱮᱱᱟ ᱥᱮ ᱵᱟᱝ ᱵᱚᱫᱱᱟᱢᱤ ᱫᱚ? ᱛᱟᱦᱮᱱ ᱜᱮᱭᱟ᱾ ᱛᱟ ᱟᱹᱫᱤᱵᱟᱹᱥᱤ ᱡᱟᱦᱟᱸ ᱛᱤᱱᱟᱹᱜ ᱜᱮ ᱩᱭᱦᱟᱹᱨ ᱯᱮ, ᱠᱟᱴᱟᱭ ᱟᱹᱨᱩᱵ ᱠᱟᱫᱮᱭᱟ, ᱥᱚᱸᱜᱮ ᱛᱮ ᱫᱟᱠᱟᱭ ᱡᱚᱢ ᱠᱟᱜ, ᱞᱮᱠᱤᱱ ᱚᱱᱟ ᱫᱟᱜᱤ ᱫᱚ ᱛᱟᱦᱮᱸᱭᱮᱱᱟ, ᱟᱹᱫᱤᱵᱟᱹᱥᱤ ᱞᱮ ᱟᱰᱩ ᱟᱠᱟᱫ ᱠᱚᱣᱟ᱾ ᱥᱚᱵ ᱫᱤᱱ ᱞᱟᱹᱜᱤᱫ ᱛᱟᱦᱮᱸᱭᱮᱱᱟ᱾ ᱠᱟᱱᱟ ᱥᱮ ᱵᱟᱝ ᱠᱟᱱᱟ? ᱛᱚ ᱱᱤᱭᱟᱹ ᱵᱩᱡᱽ ᱫᱟᱲᱮᱭᱟᱜ ᱠᱟᱱᱟ᱾ ᱱᱤᱛᱚᱜ ᱟᱹᱫᱤᱵᱟᱹᱥᱤ ᱴᱷᱮᱱ ᱜᱮ ᱠᱷᱟᱹᱞᱤ ᱟᱵᱚᱣᱟᱜ ᱱᱚᱡᱚᱨ ᱢᱮᱱᱟᱜ ᱠᱚᱣᱟ᱾ ᱱᱤᱛᱚᱜ ᱟᱵᱚᱣᱟᱜ ᱛᱤᱨᱞᱟᱹ ᱦᱚᱯᱚᱱ ᱱᱤᱛᱚᱜ ᱩᱱᱠᱩ ᱵᱟᱝ ᱠᱚ ᱵᱩᱡᱽ ᱫᱟ, ᱩᱱᱠᱩ ᱵᱩᱡᱽ ᱨᱮᱱᱟᱜ ᱢᱮᱱᱟᱜ ᱛᱟᱵᱚᱱᱟ᱾ ᱩᱱᱠᱩ ᱴᱷᱮᱱ ᱜᱮ ᱡᱩᱫᱤ ᱵᱟᱝ ᱠᱚ ᱚᱱᱟ ᱢᱤᱥᱛᱨᱤ ᱟᱨ ᱤᱥᱛᱨᱤ ᱚᱲᱟᱜ ᱵᱮᱱᱟᱣ ᱦᱚᱸ ᱫᱟᱲᱮᱭᱟᱜᱼᱟ, ᱛᱚ ᱵᱟᱹᱲᱤᱡ ᱦᱚᱸ ᱫᱟᱲᱮᱭᱟᱜᱼᱟ᱾ ᱟᱵᱚ ᱩᱱᱠᱩ ᱴᱷᱮᱱ ᱜᱮ ᱯᱟᱹᱦᱤᱞ ᱟᱵᱚᱣᱟᱜ ᱢᱟᱱᱮ ᱠᱟᱛᱷᱟ ᱤᱭᱟᱹ ᱦᱩᱭᱩᱜ ᱛᱟᱵᱚᱱᱟ, ᱩᱱᱠᱩ ᱴᱷᱮᱱ ᱠᱮᱴᱮᱡ ᱦᱩᱭᱩᱜ ᱛᱟᱵᱚᱱᱟ᱾ ᱩᱱᱠᱩ ᱜᱮᱛᱚ ᱱᱤᱛᱚᱜ ᱠᱚ ᱩᱰᱩᱝᱚᱜ ᱠᱟᱱᱟ᱾ ᱛᱚ ᱵᱮᱥᱤ ᱠᱟᱛᱷᱟ ᱫᱚ ᱵᱟᱹᱞᱤᱧ ᱢᱮᱱᱫᱟ, ᱫᱤᱥᱟᱹ ᱞᱮᱠᱟ ᱫᱚ ᱫᱚᱢᱮ ᱜᱟᱱ ᱢᱮᱱᱟᱜᱼᱟ᱾ ᱟᱫᱚ ᱥᱚᱢᱚᱭ ᱦᱚᱸ ᱚᱠᱛᱚ ᱫᱚᱢᱮ ᱵᱤᱞᱚᱢ ᱦᱚᱸ ᱵᱤᱞᱚᱢ ᱠᱟᱱᱟ ᱟᱨ ᱵᱟᱹᱱᱩᱜᱼᱟ᱾ ᱛᱚ ᱟᱨᱦᱚᱸ ᱢᱮᱱᱟᱜ ᱠᱚᱣᱟ᱾ ᱯᱷᱩᱴᱵᱚᱞ ᱮᱱᱮᱡ, ᱦᱮᱸ, ᱯᱷᱩᱴᱵᱚᱞ ᱮᱱᱮᱡ ᱫᱚ ᱧᱮᱞ ᱵᱮᱱ, ᱩᱱᱠᱩ ᱠᱚ ᱡᱟᱦᱟᱸᱴᱟᱜ ᱯᱷᱩᱴᱵᱚᱞ ᱮᱱᱮᱡ, ᱩᱱᱠᱩ ᱟᱠᱚ ᱞᱟᱭᱤᱯᱷ ᱵᱮᱱᱟᱣ ᱪᱚᱠᱚᱨ ᱨᱮᱫᱚ ᱵᱟᱹᱱᱩᱜ ᱠᱚᱣᱟ᱾ ᱩᱱᱠᱩ ᱫᱚ ᱚᱠᱟᱴᱷᱮᱡ ᱯᱳᱞᱴᱤ, ᱚᱠᱟᱴᱷᱮᱡ ᱢᱩᱨᱜᱟ, ᱫᱟᱨᱩ, ᱚᱱᱟ ᱠᱚ ᱪᱟᱞᱟᱜ ᱠᱟᱱᱟ᱾ ᱚᱱᱟ ᱦᱤᱥᱟᱹᱵ ᱛᱮ ᱩᱱᱠᱩ ᱯᱟᱴᱷᱟ ᱢᱮᱨᱚᱢ ᱞᱟᱹᱜᱤᱫ ᱠᱚ ᱠᱷᱮᱞᱳᱜ ᱠᱟᱱᱟ, ᱩᱱᱠᱩ ᱟᱠᱚ ᱞᱟᱭᱤᱯᱷ ᱠᱮᱨᱤᱭᱟᱨ ᱞᱟᱹᱜᱤᱫ ᱫᱚ ᱵᱟᱝ᱾ ᱞᱟᱹᱭ ᱢᱮᱥᱮ, ᱱᱤᱛᱚᱜ ᱟᱵᱚᱨᱮᱱ ᱡᱟᱦᱟᱸ ᱛᱤᱱᱟᱹᱜ ᱜᱮ ᱱᱤᱛᱚᱜ ᱠᱚ ᱠᱷᱮᱞᱳᱜ ᱠᱟᱱᱟ, ᱢᱟᱱᱮ ᱦᱟᱯᱲᱟᱢ ᱠᱚ, ᱟᱞᱮ ᱱᱤᱝᱠᱟ ᱞᱮ ᱠᱷᱮᱞᱳᱜ ᱠᱟᱱ ᱛᱟᱦᱮᱸᱫ, ᱚᱱᱠᱟ ᱞᱮ ᱠᱷᱮᱞᱳᱜ ᱠᱟᱱ ᱛᱟᱦᱮᱸᱫ, ᱞᱮᱠᱤᱱ ᱟᱠᱚ ᱞᱟᱭᱤᱯᱷ ᱠᱚ ᱵᱮᱱᱟᱣ ᱫᱟᱲᱮ ᱠᱟᱫᱟ? ᱞᱮᱠᱤᱱ ᱚᱱᱠᱟ ᱦᱚᱸ ᱵᱟᱹᱱᱩᱜᱼᱟ ᱠᱤ ᱱᱤᱭᱟᱹ ᱞᱟᱭᱤᱯᱷ ᱵᱟᱭ ᱵᱮᱱᱟᱜ ᱱᱤᱭᱟᱹ ᱫᱚ᱾ ᱞᱮᱠᱤᱱ ᱚᱱᱟ ᱰᱟᱦᱟᱨ ᱨᱮᱢ ᱛᱟᱦᱮᱱᱟ ᱛᱚᱵᱮ ᱛᱚ᱾ ᱟᱢ ᱱᱚᱰᱮ ᱟᱞᱮ ᱪᱷᱳᱴᱟ ᱟᱢᱵᱚᱱᱟ ᱨᱮ ᱤᱧ ᱡᱩᱫᱤ ᱫᱷᱟᱱᱵᱟᱫᱽ ᱦᱮᱡ ᱨᱮᱱᱟᱜ ᱛᱟᱦᱮᱱ ᱛᱤᱧᱟᱹ ᱟᱨ ᱤᱧ ᱫᱮᱡ ᱠᱚᱜᱼᱟ ᱟᱥᱟᱱᱥᱳᱞ ᱨᱮᱱᱟᱜ ᱴᱨᱮᱱ ᱨᱮ, ᱛᱚ ᱪᱮᱫ ᱫᱷᱟᱱᱵᱟᱫᱽ ᱤᱧ ᱪᱟᱞᱟᱜᱼᱟ ᱥᱮ ᱟᱥᱟᱱᱥᱳᱞ ᱤᱧ ᱪᱟᱞᱟᱜᱼᱟ? ᱦᱮᱸ? ᱛᱚ ᱟᱢᱟᱜ ᱰᱟᱭᱨᱮᱠᱥᱚᱱ ᱵᱟᱹᱱᱩᱜ ᱛᱟᱢᱟ ᱚᱱᱟ ᱡᱤᱱᱤᱥ ᱨᱮᱱᱟᱜ, ᱟᱨ ᱟᱢ ᱠᱟᱹᱢᱤᱭᱟ ᱚᱱᱠᱟ᱾ ᱟᱢ ᱡᱩᱫᱤ ᱮᱠᱟᱰᱮᱢᱤ ᱠᱷᱚᱱ ᱠᱷᱮᱞᱳᱜ ᱢᱮ, ᱟᱢᱟᱜ ᱥᱳᱨᱥ ᱚᱱᱠᱟ ᱛᱟᱦᱮᱱᱟ ᱛᱚᱵᱮ ᱥᱮ ᱟᱢ ᱚᱱᱟ ᱡᱤᱱᱤᱥ ᱨᱮᱢ ᱪᱟᱞᱟᱜᱼᱟ᱾ ᱦᱮᱸ, ᱛᱚ ᱠᱟᱛᱷᱟ ᱫᱚ ᱚᱱᱟ ᱠᱟᱱᱟ᱾ ᱪᱤᱠᱟᱹᱭᱮᱱᱟ, ᱥᱚᱢᱚᱭ ᱚᱵᱷᱟᱵ ᱮᱱᱟ᱾ ᱟᱨ ᱥᱚᱢᱚᱭ ᱚᱵᱷᱟᱵ ᱮᱱᱟ, ᱟᱨ ᱵᱮᱥᱤ ᱫᱚ ᱵᱟᱹᱞᱤᱧ ᱡᱤᱱᱫᱟᱵᱟᱫ᱾ ᱟᱨᱚ ᱢᱟᱱᱮ ᱱᱩᱠᱩ ᱡᱟᱦᱟᱸᱴᱟᱜ ᱢᱮᱱ ᱠᱚ ᱚᱞ ᱪᱤᱠᱤ ᱣᱟᱞᱟ ᱠᱚ ᱦᱮᱡ ᱟᱠᱟᱱᱟ, ᱱᱤᱭᱟᱹ ᱦᱚᱸ ᱜᱩᱨᱩ ᱜᱚᱢᱠᱮ ᱞᱟᱹᱭ ᱦᱚᱴᱚ ᱠᱟᱫᱟ, ᱵᱩᱡᱽ ᱠᱮᱫᱟ ᱯᱮ? ᱟᱢᱟᱜ ᱚᱲᱟᱜ ᱞᱟᱹᱜᱤᱫ, ᱟᱢᱟᱜ ᱫᱩᱣᱟᱹᱨ ᱞᱟᱹᱜᱤᱫ ᱡᱟᱦᱟᱸᱭ ᱫᱚ ᱵᱟᱭ ᱧᱮᱞᱟ, ᱟᱢ ᱜᱮ ᱧᱮᱞᱟ᱾ ᱟᱨ ᱱᱩᱠᱩ ᱫᱚ ᱴᱷᱤᱠ ᱠᱮᱫᱟ, ᱟᱵᱚ ᱱᱤᱭᱟᱹ ᱢᱤᱫᱴᱟᱝ ᱵᱚᱱ ᱵᱟᱹᱞᱤᱭᱮᱫᱟ᱾ ᱪᱮᱫᱟᱜ? ᱟᱵᱚ ᱦᱟᱢᱮᱥᱟ ᱮᱴᱟᱜ ᱫᱷᱚᱨᱚᱢ ᱨᱮ ᱥᱮᱫ ᱵᱚᱱ ᱰᱟᱭᱵᱷᱟᱨᱴᱚᱜ ᱠᱟᱱᱟ, ᱚᱱᱟ ᱫᱤᱥᱟᱹ ᱠᱟᱜ ᱯᱮ᱾ ᱱᱤᱛᱚᱜ ᱱᱤᱭᱟᱹ ᱞᱟᱹᱜᱤᱫ ᱵᱚᱱ ᱞᱟᱹᱲᱦᱟᱹᱭ ᱠᱟᱱᱟ ᱥᱮ, ᱟᱨ ᱚᱱᱟ ᱠᱳᱰ ᱫᱚ ᱚᱠᱚᱭ ᱦᱤᱲᱤᱧ ᱫᱟᱭ ᱦᱟᱸᱜ? ᱱᱤᱛᱚᱜ ᱵᱚᱱ ᱦᱤᱲᱤᱧ ᱦᱚᱴᱚ ᱠᱟᱜ ᱠᱟᱱᱟ ᱚᱱᱟ ᱡᱤᱱᱤᱥ ᱦᱟᱸᱜ᱾ ᱯᱷᱤᱨ ᱚᱱᱟ ᱨᱮᱜᱮ ᱟᱵᱚ ᱟᱨᱪᱟᱝᱚᱜᱼᱟ ᱵᱚᱱ, ᱚᱱᱟᱧ ᱞᱟᱹᱭ ᱦᱚᱴᱚ ᱠᱟᱜ ᱠᱟᱱᱟ ᱱᱤᱛ ᱨᱮᱜᱮ, ᱵᱩᱡᱽ ᱠᱮᱫᱟ ᱥᱮ? ᱩᱱᱠᱩ ᱫᱚ ᱴᱷᱤᱠ ᱜᱮᱭᱟ, ᱱᱤᱛᱚᱜ ᱩᱱᱠᱩ ᱠᱚ ᱵᱩᱡᱽ ᱫᱟᱲᱮᱭᱟᱜ ᱠᱟᱱᱟ ᱟᱵᱚ ᱫᱷᱚᱨᱚᱢ᱾ ᱱᱤᱛᱚᱜ ᱵᱮᱥ ᱠᱷᱚᱡ ᱫᱚ ᱟᱵᱚ ᱡᱚᱞᱚᱱ ᱫᱚ ᱵᱟᱹᱱᱩᱜ ᱛᱟᱵᱚᱱᱟ᱾ ᱟᱵᱚᱣᱟᱜ ᱫᱷᱚᱨᱚᱢ ᱵᱟᱨᱮᱛᱮ ᱵᱟᱲᱟᱭ ᱯᱮ᱾ ᱱᱤᱛᱚᱜ ᱟᱵᱚ ᱞᱟᱹᱭ ᱯᱮ ᱠᱤ ᱪᱮᱫ, ᱚᱠᱟᱴᱟᱜ ᱫᱷᱚᱨᱚᱢ ᱠᱟᱱᱟ ᱵᱚ? ᱦᱤᱱᱫᱩ ᱫᱷᱚᱨᱚᱢ ᱵᱚᱱ ᱢᱟᱱᱟᱣ ᱮᱫᱟ, ᱛᱚ ᱜᱤᱛᱟ ᱪᱮᱫᱟᱜ ᱵᱚᱱ ᱯᱟᱲᱦᱟᱜ ᱠᱟᱱᱟ? ᱟᱵᱚᱣᱟᱜ ᱫᱷᱚᱨᱚᱢ ᱞᱟᱹᱭ ᱯᱮ, ᱪᱮᱫ ᱠᱤᱛᱟᱹᱵ ᱢᱮᱱᱟᱜ ᱛᱟᱵᱚᱱᱟ, ᱞᱟᱹᱭ ᱛᱟᱵᱚᱱ ᱯᱮ ᱥᱮ ᱚᱱᱟ᱾ ᱫᱷᱚᱨᱚᱢ ᱨᱮ ᱪᱮᱫ ᱠᱤᱛᱟᱹᱵ ᱢᱮᱱᱟᱜ ᱛᱟᱵᱚᱱᱟ ᱟᱵᱚᱣᱟᱜ? ᱥᱚ, ᱦᱤᱱᱫᱩᱣᱟᱜ ᱢᱮᱱᱟᱜ ᱛᱟᱠᱚᱣᱟ ᱜᱤᱛᱟ, ᱠᱷᱨᱤᱥᱪᱟᱱ ᱢᱮᱱᱟᱜ ᱛᱟᱠᱚᱣᱟ ᱵᱟᱭᱵᱮᱞ, ᱟᱨ ᱢᱩᱥᱞᱟᱹ ᱢᱮᱱᱟᱜ ᱛᱟᱠᱚᱣᱟ ᱠᱳᱨᱟᱱ᱾ ᱟᱵᱚᱣᱟᱜ ᱪᱮᱫ ᱢᱮᱱᱟᱜᱼᱟ ᱦᱳ? ᱚᱠᱟᱴᱟᱜ ᱯᱮ ᱯᱟᱲᱦᱟᱣ ᱮᱫᱟ? ᱛᱚ ᱚᱱᱟ ᱚᱸᱰᱮ ᱜᱮᱛᱚ ᱵᱚᱱ ᱵᱟᱹᱜᱤ ᱤᱫᱤᱭᱮᱫᱟ᱾ ᱡᱮᱢᱚᱱ ᱟᱞᱥᱟᱫ ᱫᱟᱭ ᱞᱟᱹᱭᱮᱫ ᱠᱟᱱᱟ, ᱱᱤᱭᱟᱹ ᱱᱤᱭᱟᱹ ᱡᱤᱱᱤᱥ ᱦᱩᱭ ᱫᱚᱨᱠᱟᱨ, ᱛᱚ ᱚᱱᱟ ᱫᱚ ᱚᱠᱟᱴᱷᱮ? ᱱᱤᱛᱚᱜ ᱡᱮ ᱥᱚᱝᱜᱚᱴᱷᱚᱱ ᱩᱱᱠᱩ ᱡᱮ ᱮᱱᱮᱡ ᱥᱮᱨᱮᱧ ᱠᱚ ᱵᱮᱱᱟᱣ ᱮᱫᱟ, ᱪᱤᱠᱟᱹᱭᱮᱱᱟ? ᱚᱱᱟ ᱞᱩᱯᱛᱩᱜ ᱠᱟᱱᱟ, ᱛᱚᱵᱮ ᱥᱮ ᱠᱚ ᱵᱮᱱᱟᱣ ᱮᱫᱟ᱾ ᱟᱨ ᱱᱤᱛᱚᱜ ᱫᱚ ᱮᱴᱟᱜ ᱢᱚᱰᱮᱞ ᱛᱮ ᱚᱱᱟ ᱠᱚ ᱟᱬᱜᱚ ᱟᱠᱟᱫᱟ᱾ ᱟᱵᱚᱣᱟᱜ ᱠᱟᱱ ᱜᱮᱭᱟ, ᱞᱮᱠᱤᱱ ᱮᱴᱟᱜ ᱢᱚᱰᱮᱞ ᱛᱮ ᱱᱤᱛᱚᱜ ᱫᱚ ᱮᱴᱟᱜ ᱥᱮᱫ ᱜᱚᱜ ᱠᱟᱱᱟ᱾ ᱠᱟᱱᱟ ᱥᱮ ᱵᱟᱝ? ᱮᱠᱷᱚᱱ ᱢᱮᱱ ᱞᱟᱹᱜᱤᱫ ᱫᱚᱢᱮ ᱢᱮᱱᱟᱜᱼᱟ, ᱞᱮᱠᱤᱱ ᱵᱟᱹᱞᱤᱧ ᱢᱮᱱᱫᱟ, ᱢᱟᱱᱮ ᱥᱚᱢᱚᱭ ᱚᱵᱷᱟᱵ ᱢᱮᱱᱟᱜᱼᱟ ᱢᱩᱪᱟᱹᱫ ᱥᱚᱢᱚᱭ ᱨᱮ᱾ ᱱᱩᱠᱩ ᱫᱚᱧ ᱢᱮᱱᱫᱟ, ᱱᱚᱜᱼᱚᱭ ᱱᱤᱱᱟᱹᱜ ᱩᱭᱦᱟᱹᱨ ᱠᱟᱜ ᱯᱮ, ᱱᱤᱛᱚᱜ ᱫᱚ ᱟᱵᱮᱱ ᱡᱟᱦᱟᱸᱭ ᱥᱟᱛᱮ ᱜᱮᱯᱮ ᱜᱟᱛᱮᱜ ᱠᱟᱱ ᱛᱟᱵᱚᱱ, ᱱᱤᱱᱟᱹᱜ ᱜᱮ ᱩᱭᱦᱟᱹᱨ ᱠᱟᱜ ᱯᱮ, ᱱᱩᱠᱩ ᱫᱚ ᱫᱟᱜ ᱥᱩᱱᱩᱢ ᱞᱮᱠᱟ ᱜᱮ, ᱵᱟᱝ ᱠᱚ ᱢᱮᱱᱟ, ᱫᱟᱜ ᱨᱮ ᱟᱢ ᱯᱟᱭᱨᱟᱜ ᱠᱟᱱᱟ, ᱫᱟᱜ ᱨᱮᱯᱮ ᱪᱷᱤᱴᱠᱟᱹᱣᱮᱫ ᱠᱟᱱ ᱜᱮᱭᱟ ᱤᱭᱟᱹ ᱫᱚ, ᱥᱩᱱᱩᱢ ᱫᱚ᱾ ᱛᱚ ᱚᱱᱟ ᱢᱤᱞᱟᱹᱜ ᱠᱟᱱᱟ? ᱫᱟᱜ ᱥᱟᱛᱮ ᱢᱤᱞᱟᱹᱜ ᱠᱟᱱᱟ? ᱵᱟᱝ ᱢᱤᱞᱟᱹᱜᱼᱟ᱾ ᱵᱟᱝ ᱢᱤᱞᱟᱹᱜᱼᱟ᱾ ᱪᱤᱠᱟᱹᱛᱮ ᱛᱚ ᱢᱤᱞᱟᱹᱜᱼᱟ? ᱚᱱᱠᱟ ᱜᱮ ᱟᱢ ᱫᱤᱠᱩ ᱦᱚᱯᱚᱱ ᱥᱟᱛᱮ ᱠᱟᱹᱢᱤ ᱢᱤᱞᱟᱹᱣ ᱫᱟᱲᱮᱭᱟᱜᱼᱟ ᱦᱳ? ᱵᱟᱝ ᱢᱤᱞᱟᱹᱜᱼᱟ᱾ ᱦᱮᱸ? ᱩᱱᱠᱩ ᱠᱷᱟᱹᱞᱤ ᱥᱟᱴᱟᱣ ᱠᱟᱛᱮ ᱠᱚ ᱫᱚᱦᱚ ᱢᱮᱭᱟ, ᱠᱟᱹᱢᱤ ᱵᱟᱠᱚ ᱢᱤᱫᱚᱜᱼᱟ, ᱚᱱᱟ ᱫᱤᱥᱟᱹ ᱠᱟᱜ ᱢᱮ᱾ ᱟᱪᱪᱷᱟ᱾ ᱵᱟᱥ, ᱱᱤᱱᱟᱹᱜ ᱜᱮ ᱠᱟᱛᱷᱟ ᱢᱮᱱ ᱠᱟᱛᱮ ᱟᱹᱞᱤᱧ ᱫᱚ, ᱦᱮᱸ, ᱥᱚᱝᱜᱚᱴᱷᱚᱱ ᱧᱩᱛᱩᱢ ᱫᱚ ᱦᱩᱭᱩᱜ ᱠᱟᱱ ᱛᱟᱹᱞᱤᱧᱟ ᱟᱹᱞᱤᱧᱟᱜ ᱟᱹᱫᱤᱵᱟᱹᱥᱤ ᱥᱟᱶᱛᱟ ᱡᱩᱢᱤᱫ ᱜᱟᱶᱛᱟ, ᱟᱨ ᱠᱮᱞᱤᱭᱟᱥᱳᱞ, ᱟᱨ ᱟᱹᱞᱤᱧ ᱫᱚ ᱚᱸᱰᱮᱱᱤᱡ ᱚᱫᱷᱭᱚᱠᱥ ᱠᱟᱱᱟᱞᱤᱧ, ᱟᱨ ᱠᱷᱮᱨᱣᱟᱞ ᱮᱵᱷᱮᱱ ᱚᱞ ᱤᱛᱩᱱ ᱟᱥᱲᱟ ᱨᱮᱱ ᱠᱟᱨᱭᱚᱠᱚᱨᱛᱟ ᱠᱟᱱᱟᱞᱤᱧ᱾